ᱡᱚᱦᱟᱨ᱾ ᱪᱚᱱᱰᱤ ᱠᱳᱪᱤᱝ ᱥᱮᱱᱴᱟᱨ ᱯᱟᱦᱴᱟ ᱥᱮᱫ ᱠᱷᱚᱱ ᱥᱟᱱᱟᱢ ᱠᱚᱜᱮ ᱟᱛᱟᱝ ᱫᱟᱨᱟᱢ ᱤᱭᱩᱴᱩᱵᱽ ᱪᱮᱱᱮᱞ᱾ ᱛᱮᱦᱮᱧᱟᱜ ᱥᱟᱛᱟᱢ ᱫᱚ ᱦᱩᱭᱩᱜ ᱠᱟᱱᱟ ᱠᱟᱨᱟᱢ ᱵᱤᱱᱛᱤ᱾ ᱠᱟᱨᱟᱢ ᱵᱤᱱᱛᱤ ᱪᱮᱫ ᱠᱟᱱᱟ ᱟᱨ ᱥᱟᱶᱛᱟ ᱨᱮ ᱠᱟᱨᱟᱢ ᱵᱤᱱᱛᱤ ᱪᱮᱫ ᱪᱟᱹᱞ ᱢᱮᱱᱟᱜᱼᱟ, ᱚᱱᱟ ᱵᱟᱠᱷᱨᱟ ᱛᱮ ᱛᱮᱦᱮᱧ ᱵᱚ ᱜᱟᱞᱚᱪ ᱠᱟᱜ᱾ ᱢᱟ ᱛᱚᱵᱮ ᱮᱛᱚᱦᱚᱵ ᱠᱟᱜ ᱜᱮ᱾ ᱠᱟᱨᱟᱢ ᱵᱤᱱᱛᱤ ᱮᱢᱚᱱ ᱵᱤᱱᱛᱤ ᱠᱟᱱᱟ, ᱡᱮᱞᱮᱠᱟ ᱠᱷᱮᱨᱣᱟᱞ ᱥᱟᱱᱛᱟᱞ ᱥᱟᱶᱛᱟ ᱨᱮ ᱟᱹᱰᱤ ᱞᱮᱠᱟᱱ ᱵᱤᱱᱛᱤ ᱵᱟᱠᱷᱮᱲ ᱢᱮᱱᱟᱜᱼᱟ, ᱡᱮᱞᱮᱠᱟ ᱡᱚᱢᱥᱚᱢ ᱵᱤᱱᱛᱤ, ᱵᱷᱟᱸᱰᱟᱱ ᱵᱤᱱᱛᱤ, ᱠᱟᱨᱟᱢ ᱵᱤᱱᱛᱤ, ᱮᱢᱟᱱ ᱮᱢᱟᱱ ᱠᱚ᱾ ᱛᱚᱵᱮ ᱱᱚᱣᱟ ᱵᱤᱱᱛᱤ ᱠᱚᱨᱮ ᱢᱮᱱᱟᱜᱼᱟ ᱫᱷᱟᱹᱨᱛᱤ ᱟᱨ ᱢᱟᱹᱱᱢᱤ ᱥᱤᱨᱡᱚᱱ ᱨᱮᱱᱟᱜ ᱛᱮᱛᱮᱫ ᱠᱟᱛᱷᱟ᱾ ᱴᱷᱟᱹᱠᱩᱨ ᱫᱷᱟᱹᱨᱛᱤ ᱠᱷᱚᱞᱮᱱ ᱞᱟᱹᱜᱤᱫ ᱢᱟᱹᱱᱢᱤ ᱥᱤᱨᱡᱚᱱ ᱨᱮᱱᱟᱜ ᱠᱟᱛᱷᱟ ᱵᱷᱟᱹᱵᱤᱛ ᱞᱮᱫᱟᱭ᱾ ᱪᱟᱣᱨᱤᱭᱟ ᱢᱮᱞᱟ ᱨᱮ ᱥᱟᱱᱟᱢ ᱵᱚᱸᱜᱟ ᱠᱚ ᱥᱟᱶ ᱫᱩᱲᱩᱵ ᱠᱟᱛᱮ ᱢᱟᱹᱱᱢᱤ ᱥᱤᱨᱡᱚᱱ ᱨᱮᱱᱟᱜ ᱠᱟᱛᱷᱟ ᱠᱚ ᱜᱟᱞᱢᱟᱨᱟᱣ ᱞᱮᱫᱟ᱾ ᱢᱟᱹᱱᱢᱤ ᱥᱤᱨᱡᱚᱱ ᱛᱟᱭᱚᱢ ᱩᱱᱠᱩ ᱢᱟᱹᱱᱢᱤ ᱴᱷᱮᱱ ᱠᱷᱚᱱ ᱫᱮᱵᱟ ᱥᱮᱵᱟ ᱧᱟᱢ ᱞᱟᱹᱜᱤᱫ ᱩᱱᱠᱩ ᱥᱚᱨᱚᱜᱽ ᱯᱩᱨᱤ ᱨᱮ ᱢᱮᱱᱟᱜ ᱠᱚ ᱵᱚᱸᱜᱟ ᱟᱹᱰᱤ ᱜᱚᱴᱟᱝ ᱨᱩᱯ ᱛᱮ ᱢᱟᱹᱱᱢᱤ ᱴᱷᱮᱱ ᱵᱚᱸᱜᱟ ᱵᱩᱨᱩ ᱧᱟᱢ ᱞᱟᱹᱜᱤᱫ ᱛᱮ ᱠᱟᱨᱟᱢ ᱵᱤᱱᱛᱤ ᱥᱤᱨᱡᱟᱹᱣ ᱛᱟᱭᱚᱢ ᱨᱮᱦᱚᱸ ᱠᱟᱨᱟᱢ ᱜᱚᱸᱥᱟᱭᱟᱜ ᱪᱟᱹᱞ ᱛᱟᱦᱮᱸ ᱠᱟᱱᱟ᱾ ᱠᱟᱨᱟᱢ ᱜᱚᱸᱥᱟᱭ ᱢᱟᱹᱱᱢᱤ ᱛᱟᱞᱟᱨᱮ ᱫᱮᱵᱟ ᱥᱮᱵᱟ ᱧᱟᱢ ᱞᱟᱹᱜᱤᱫ ᱛᱮ ᱟᱹᱰᱤ ᱞᱮᱠᱟᱱ ᱟᱱᱟᱴ ᱥᱤᱨᱡᱟᱹᱣ ᱞᱮᱫᱟ᱾ ᱩᱱ ᱟᱡ ᱚᱯᱮᱞᱮᱱ ᱛᱮ ᱚᱱᱟ ᱟᱱᱟᱴ ᱠᱚ ᱠᱷᱚᱱ ᱢᱟᱹᱱᱢᱤ ᱥᱟᱦᱟ ᱞᱟᱹᱜᱤᱫ ᱨᱮᱱᱟᱜ ᱠᱟᱛᱷᱟ ᱠᱚᱭ ᱞᱟᱹᱭ ᱟᱠᱟᱫᱟ᱾ ᱠᱟᱨᱟᱢ ᱜᱚᱸᱥᱟᱭ ᱡᱟᱦᱟᱸ ᱟᱱᱟᱴ ᱠᱚ ᱥᱤᱨᱡᱟᱹᱣ ᱞᱮᱫᱟ, ᱚᱱᱟ ᱫᱚ ᱡᱮᱞᱮᱠᱟ ᱪᱟᱣᱞᱮ ᱜᱮᱞᱮ ᱨᱮ ᱦᱮᱲᱮ ᱦᱩᱲᱩ ᱛᱮᱭᱟᱨ, ᱜᱟᱹᱭ ᱠᱟᱰᱟ ᱢᱤᱦᱩ ᱢᱮᱨᱚᱢ, ᱢᱟᱹᱱᱢᱤ ᱠᱚ ᱛᱟᱞᱟᱨᱮ ᱨᱩᱣᱟᱹ ᱦᱟᱹᱥᱩ, ᱥᱤᱨᱡᱟᱹᱣ ᱪᱟᱥ ᱟᱨᱡᱟᱣ ᱟᱠᱟᱱ ᱪᱮᱛᱟᱱ ᱨᱮ ᱛᱤᱡᱩ ᱯᱟᱨᱪᱟᱣ ᱟᱠᱟᱱ ᱮᱢᱟᱱ ᱮᱢᱟᱱ ᱠᱷᱚᱱ ᱢᱟᱹᱱᱢᱤ ᱟᱱᱟᱴ ᱨᱮ ᱯᱟᱲᱟᱣ ᱞᱮᱱ ᱠᱷᱟᱱ ᱠᱚ ᱠᱚᱠᱚᱭ ᱠᱚ ᱩᱰᱩᱠ ᱞᱮᱱᱟ᱾ ᱞᱟᱸᱜᱟ ᱞᱮᱱᱠᱷᱟᱱ ᱜᱟᱰᱟ ᱟᱲᱮ ᱨᱮ ᱠᱟᱨᱟᱢ ᱫᱟᱨᱮ ᱵᱩᱴᱟᱹ ᱨᱮ ᱡᱟᱹᱯᱤᱫ ᱞᱮᱫᱟᱭ᱾ ᱠᱩᱠᱢᱩ ᱛᱮ ᱠᱟᱨᱟᱢ ᱜᱚᱸᱥᱟᱭ ᱫᱷᱟᱨᱢᱩᱭ ᱢᱮᱛᱟᱫᱮ ᱛᱟᱦᱮᱸᱫ ᱢᱟᱹᱱᱢᱤ ᱠᱚᱣᱟᱜ ᱫᱩᱠ ᱨᱮᱭᱟᱜ ᱠᱟᱛᱷᱟ᱾ ᱚᱱᱟ ᱞᱟᱹᱜᱤᱫ ᱛᱮ ᱟᱡ ᱫᱮᱵᱟ ᱥᱮᱵᱟᱣᱟᱭ ᱢᱮᱱᱛᱮ ᱢᱮᱛᱟᱫᱮ ᱛᱟᱦᱮᱸᱫ᱾ ᱵᱤᱨᱡᱩ ᱵᱤᱨ ᱠᱟᱛᱷᱟ, ᱡᱟᱦᱟᱸ ᱨᱮ ᱠᱟᱨᱟᱢ ᱫᱟᱨᱮ ᱢᱮᱱᱟᱜᱼᱟ, ᱫᱷᱟᱨᱢᱩ ᱠᱟᱨᱟᱢ ᱜᱚᱸᱥᱟᱭᱟᱜ ᱠᱟᱛᱷᱟ ᱞᱮᱠᱟᱛᱮ ᱠᱟᱹᱢᱤ ᱦᱚᱨᱟᱭ ᱮᱛᱚᱦᱚᱵ ᱠᱮᱫᱟ᱾ ᱚᱱᱟᱛᱮ ᱟᱛᱱᱟᱜ ᱠᱷᱳᱞ ᱟᱨ ᱠᱟᱨᱟᱢ ᱥᱟᱠᱟᱢ ᱛᱮ ᱛᱩᱢᱫᱟᱜ ᱵᱮᱱᱟᱣ ᱠᱟᱛᱮ ᱡᱚᱴ ᱛᱮ ᱠᱟᱨᱟᱢ ᱰᱟᱹᱨ ᱵᱤᱫ ᱠᱟᱛᱮ ᱚᱱᱟ ᱫᱷᱟᱨᱮ ᱫᱷᱟᱨᱮ ᱮᱱᱮᱡ ᱟᱹᱪᱩᱨᱮᱱᱟ᱾ ᱢᱤᱫ ᱚᱠᱛᱚ ᱫᱷᱟᱨᱢᱩᱣᱟᱜ ᱚᱱᱟ ᱠᱟᱹᱢᱤ ᱦᱚᱨᱟ ᱟᱡ ᱫᱟᱫᱟ ᱠᱟᱨᱢᱩ ᱵᱟᱭ ᱠᱩᱥᱤᱭᱟᱜ ᱛᱮ ᱥᱟᱱᱟᱢᱟᱜ ᱨᱟᱹᱯᱩᱫ ᱴᱷᱟᱝ ᱠᱟᱛᱮ ᱜᱟᱰᱟ ᱫᱟᱜ ᱨᱮ ᱟᱹᱛᱩ ᱜᱤᱰᱤ ᱠᱮᱫᱟ᱾ ᱚᱱᱟᱛᱮ ᱫᱷᱟᱨᱢᱩ ᱠᱟᱨᱢᱩ ᱛᱟᱠᱚ ᱫᱚᱢᱮ ᱠᱚ ᱨᱮᱸᱜᱮᱡ ᱮᱱᱟ᱾ ᱤᱱᱟᱹᱛᱮ ᱟᱵᱟᱨ ᱫᱚᱲᱦᱟ ᱛᱮ